ᱟᱵᱚ ᱥᱟᱱᱟᱢ ᱜᱮᱵᱚᱱ ᱵᱟᱲᱟᱭᱟ ᱡᱮ ᱟᱵᱚ ᱠᱚᱞᱞᱟᱱᱤ ᱨᱮ ᱥᱴᱮᱰᱤᱭᱟᱢ ᱵᱷᱤᱲᱟᱹᱣ ᱨᱮ ᱥᱤᱫᱩ ᱠᱟᱹᱱᱦᱩ ᱯᱟᱨᱠ ᱢᱮᱱᱟᱜᱼᱟ᱾ ᱚᱱᱟ ᱥᱤᱫᱩ ᱠᱟᱹᱱᱦᱩ ᱯᱟᱨᱠ ᱵᱷᱤᱛᱨᱤ ᱨᱮ ᱥᱤᱫᱩ ᱢᱩᱨᱢᱩᱣᱟᱜ ᱡᱚᱡᱚᱢ ᱛᱤ ᱠᱚ ᱨᱟᱹᱯᱩᱫ ᱟᱠᱟᱜᱼᱟ᱾ ᱛᱚ ᱚᱠᱚᱭ ᱦᱤᱥᱟᱹ ᱥᱩᱭᱟᱹ ᱦᱚᱲ ᱪᱚᱝ ᱥᱮ ᱚᱠᱚᱭ ᱛᱟᱠᱚ ᱪᱚ ᱠᱚ ᱨᱟᱹᱯᱩᱫ ᱟᱠᱟᱜᱼᱟ᱾ ᱟᱫᱚ ᱱᱚᱣᱟ ᱨᱤᱯᱮᱭᱟᱨ ᱚᱪᱚ ᱥᱮ ᱱᱚᱣᱟ ᱵᱮᱱᱟᱣ ᱟᱹᱨᱩ ᱦᱩᱭᱩᱜ ᱢᱟ, ᱱᱚᱣᱟ ᱤᱫᱤ ᱠᱟᱛᱮ ᱛᱮᱦᱮᱧ ᱠᱚᱞᱞᱟᱱᱤ ᱢᱤᱭᱩᱱᱤᱥᱤᱯᱟᱞᱤᱴᱤ ᱨᱤᱱᱤᱡ ᱪᱮᱭᱟᱨᱢᱮᱱ ᱥᱟᱦᱮᱵᱽ ᱴᱷᱮᱱ ᱦᱮᱡ ᱦᱩᱭ ᱞᱮᱱᱟ᱾ ᱟᱫᱚ ᱩᱱᱤ ᱥᱟᱞᱟᱜ ᱚᱲᱮ ᱚᱨᱯᱟᱛ ᱜᱟᱞᱢᱟᱨᱟᱣ ᱦᱩᱭᱮᱱᱟ, ᱡᱟᱛᱮ ᱩᱥᱟᱹᱨᱟ ᱥᱟᱺᱦᱤᱡ ᱚᱱᱟ ᱵᱮᱱᱟᱣ ᱨᱮᱱᱟᱜ ᱵᱮᱵᱚᱥᱛᱷᱟᱭ ᱛᱟᱵᱚᱱ ᱯᱮ᱾ ᱟᱨ ᱡᱩᱫᱤ ᱵᱟᱯᱮ ᱵᱮᱱᱟᱣ ᱦᱚᱪᱚᱭᱟ, ᱮᱱᱠᱷᱟᱱ ᱟᱞᱮ ᱞᱮᱠᱟᱛᱮ ᱡᱟᱦᱟᱸ ᱥᱴᱮᱯ ᱞᱮ ᱦᱟᱛᱟᱣᱟ, ᱟᱞᱮ ᱠᱤᱱᱛᱩ ᱥᱴᱮᱯ ᱞᱮ ᱦᱟᱛᱟᱣᱟ᱾ ᱟᱫᱚ ᱟᱡ ᱮ ᱞᱟᱹᱭ ᱠᱮᱜᱼᱟ ᱡᱮ ᱠᱟᱛᱷᱟᱱ ᱤᱧ ᱵᱟᱨᱥᱤᱧ ᱥᱚᱢᱚᱭ ᱤᱢᱟᱹᱧ ᱯᱮ, ᱤᱧᱤᱧ ᱵᱮᱱᱟᱣ ᱦᱚᱪᱚ ᱨᱮᱱᱟᱜ ᱤᱧ ᱵᱮᱵᱚᱥᱛᱷᱟᱭᱮᱜᱼᱟ᱾ ᱟᱨ ᱚᱱᱟ ᱞᱮᱠᱟᱛᱮ ᱞᱟᱹᱭ ᱦᱩᱭᱮᱱᱟ ᱡᱮ ᱠᱟᱛᱷᱟ ᱚᱸᱰᱮ ᱥᱤᱥᱤᱴᱤᱵᱷᱤ ᱵᱟᱹᱱᱩᱜ ᱟᱱᱟ, ᱛᱚ ᱥᱤᱥᱤᱴᱤᱵᱷᱤ ᱠᱮᱢᱮᱨᱟ ᱨᱮᱱᱟᱜ ᱦᱚᱸ ᱵᱮᱵᱚᱥᱛᱷᱟᱭ ᱯᱮ᱾ ᱚᱱᱟ ᱥᱟᱶ ᱥᱟᱶᱛᱮ ᱚᱱᱮ ᱡᱮ ᱯᱟᱨᱠ ᱢᱮᱱᱟᱜᱼᱟ, ᱚᱱᱟ ᱯᱟᱨᱠ ᱨᱮ ᱟᱱᱟ ᱜᱟᱱᱟ ᱨᱟᱥᱛᱟ ᱥᱤᱞᱯᱤᱧ ᱡᱷᱤᱡ ᱜᱮᱭᱟ᱾ ᱟᱫᱚ ᱚᱱᱟ ᱡᱟᱦᱟᱸ ᱜᱨᱤᱞ ᱥᱤᱞᱯᱤᱧ ᱢᱮᱱᱟᱜᱼᱟ, ᱚᱱᱟ ᱠᱚ ᱞᱚᱠ ᱮᱱᱰ ᱠᱤ ᱥᱮ ᱛᱟᱞᱟ ᱪᱟᱹᱵᱤ ᱞᱟᱜᱟᱣ ᱨᱮᱱᱟᱜ ᱵᱮᱵᱚᱥᱛᱷᱟᱭ ᱛᱟᱵᱚᱱ ᱯᱮ᱾ ᱟᱨ ᱱᱚᱣᱟ ᱫᱚ ᱴᱷᱤᱠ ᱵᱟᱝ ᱦᱩᱭᱩᱜ ᱠᱟᱱᱟ᱾ ᱛᱟᱨᱯᱚᱨᱮ ᱚᱱᱟ ᱵᱷᱤᱛᱤᱨ ᱨᱮ ᱟᱹᱰᱤ ᱜᱟᱱ ᱡᱚᱝᱜᱚᱞ ᱟᱠᱟᱱᱟ ᱥᱮ ᱞᱟᱴᱟ ᱟᱠᱟᱱᱟ, ᱚᱱᱟ ᱠᱚ ᱢᱟᱜ ᱯᱷᱟᱨᱪᱟ ᱦᱚᱪᱚ ᱠᱚᱯᱮ᱾ ᱟᱨ ᱛᱚ ᱱᱚᱣᱟ ᱫᱚ ᱥᱤᱫᱩ ᱠᱟᱹᱱᱦᱩ ᱯᱟᱨᱠ ᱠᱟᱱᱟ, ᱛᱚ ᱥᱤᱫᱩ ᱠᱟᱹᱱᱦᱩ ᱢᱟᱱᱮ ᱜᱮ ᱦᱩᱞᱜᱟᱹᱨᱤᱭᱟᱹ ᱠᱟᱱᱟ ᱠᱤᱱ᱾ ᱵᱷᱟᱨᱚᱛ ᱫᱤᱥᱚᱢ ᱯᱷᱩᱨᱜᱟᱹᱞ ᱞᱟᱹᱜᱤᱫ ᱛᱮ ᱯᱳᱭᱞᱳ ᱩᱱᱠᱤᱱ ᱡᱤᱣᱤ ᱠᱤᱱ ᱟᱞᱟᱭ ᱞᱮᱜᱼᱟ᱾ ᱟᱨ ᱩᱱᱠᱤᱱᱟᱜ ᱦᱩᱞᱥᱟᱹᱭ ᱧᱮᱞ ᱠᱟᱛᱮ ᱛᱮᱦᱮᱧ ᱮᱴᱟᱜ ᱮᱴᱟᱜ ᱢᱚᱦᱟᱯᱩᱨᱩᱥ ᱥᱮ ᱮᱴᱟᱜ ᱮᱴᱟᱜ ᱦᱩᱞᱜᱟᱹᱨᱤᱭᱟᱹ ᱠᱚ ᱛᱮᱦᱮᱧ ᱩᱱᱠᱤᱱᱟᱜ ᱦᱚᱨ ᱰᱟᱦᱟᱨ ᱛᱮ ᱛᱟᱲᱟᱢ ᱠᱟᱛᱮ ᱵᱷᱟᱨᱚᱛ ᱫᱤᱥᱚᱢ ᱯᱷᱩᱨᱜᱟᱹᱞ ᱦᱚᱪᱚ ᱦᱩᱭ ᱟᱠᱟᱱᱟ᱾ ᱛᱚ ᱱᱩᱠᱤᱱ ᱛᱩᱞᱩᱡ ᱜᱮ ᱡᱩᱫᱤ ᱱᱩᱱᱟᱹᱜ ᱚᱱᱦᱮᱞᱟ ᱦᱩᱭᱩᱜᱼᱟ, ᱠᱷᱟᱱ ᱪᱤᱠᱟᱹᱛᱮ ᱜᱟᱱᱚᱜᱼᱟ? ᱟᱫᱚ ᱩᱱ ᱡᱚᱦᱚᱜ ᱞᱟᱹᱭ ᱠᱮᱜᱼᱟ ᱡᱮ ᱤᱧ ᱡᱮᱛᱮᱭᱟᱜ ᱤᱧ ᱵᱮᱵᱚᱥᱛᱷᱟᱭᱟ, ᱟᱞᱚᱯᱮ ᱪᱤᱱᱛᱟᱭᱟ᱾ ᱛᱚ ᱟᱡ ᱜᱮ ᱠᱟᱛᱷᱟᱭ ᱮᱢ ᱠᱮᱜᱼᱟ ᱡᱮ ᱴᱷᱤᱠ ᱟᱪᱷᱮ, ᱤᱧ ᱛᱟᱞᱟ ᱪᱟᱹᱵᱤ ᱨᱮᱱᱟᱜ ᱦᱚᱸᱧ ᱵᱮᱵᱚᱥᱛᱷᱟᱭᱮᱜᱼᱟ, ᱯᱞᱟᱥ ᱥᱤᱥᱤᱴᱤᱵᱷᱤ ᱠᱮᱢᱮᱨᱟ ᱞᱟᱜᱟᱣ ᱨᱮᱱᱟᱜ ᱦᱚᱸᱧ ᱵᱮᱵᱚᱥᱛᱷᱟᱭᱮᱜᱼᱟ᱾ ᱟᱨ ᱤᱧ ᱧᱮᱞᱮᱜᱼᱟ ᱛᱤᱱᱟᱹᱜ ᱪᱮᱫ ᱤᱧ ᱪᱮᱠᱟ ᱫᱟᱲᱮᱭᱟᱜ ᱠᱟᱱᱟ᱾ ᱟᱨ ᱞᱟᱴᱟ ᱢᱟᱜ, ᱟᱞᱮ ᱛᱮᱦᱮᱧ ᱥᱟᱢᱟᱝ ᱨᱮᱜᱮ ᱞᱟᱹᱭ ᱟᱫᱮᱭᱟ ᱡᱮ ᱞᱟᱴᱟ ᱤᱧ ᱛᱮᱦᱮᱧ ᱚᱰᱟᱨ ᱤᱧ ᱮᱢᱟᱣ ᱠᱟᱱᱟ, ᱜᱟᱯᱟ ᱠᱷᱚᱱ ᱜᱤᱧ ᱢᱟᱜ ᱦᱚᱪᱚᱭᱟ᱾ ᱚᱱᱟ ᱥᱟᱶ ᱥᱟᱶᱛᱮ ᱟᱡ ᱥᱟᱞᱟᱜ ᱜᱟᱞᱢᱟᱨᱟᱣ ᱛᱟᱭᱚᱢ ᱟᱞᱮ ᱮᱥᱰᱤᱳ ᱥᱟᱦᱮᱵᱽ ᱴᱷᱮᱱ ᱞᱮ ᱪᱟᱞᱟᱣ ᱮᱱᱟ᱾ ᱛᱚ ᱮᱥᱰᱤᱳ ᱥᱟᱦᱮᱵᱽ ᱟᱹᱰᱤ ᱛᱮᱫ ᱜᱮ ᱵᱮᱥᱛᱚᱭ ᱛᱟᱦᱮᱸ ᱠᱟᱱ ᱠᱷᱟᱹᱛᱤᱨ ᱛᱚ ᱚᱸᱰᱮ ᱞᱟᱹᱭ ᱦᱚᱴᱚ ᱦᱩᱭᱱᱟ ᱡᱮ ᱠᱟᱛᱷᱟ ᱢᱮᱢᱳᱨᱟᱱᱰᱟᱢ ᱮᱢ ᱠᱟᱛᱮ ᱞᱟᱹᱭ ᱦᱚᱴᱚ ᱦᱩᱭᱱᱟ ᱡᱮ ᱠᱟᱛᱷᱟ ᱟᱠᱚ ᱯᱟᱦᱴᱟ ᱠᱷᱚᱱ ᱦᱚᱸ ᱛᱚᱫᱵᱤᱨ ᱠᱟᱛᱮ ᱡᱟᱛᱮ ᱱᱚᱣᱟ ᱨᱚᱠᱷᱚᱱᱟ ᱵᱮᱠᱷᱚᱱᱟ ᱦᱩᱭᱩᱜ ᱢᱟ, ᱱᱚᱣᱟ ᱠᱟᱛᱷᱟ ᱠᱚ ᱞᱟᱹᱭ ᱦᱩᱭ ᱟᱠᱟᱱᱟ᱾ ᱟᱨ ᱞᱟᱥᱴ ᱨᱮ ᱱᱤᱛᱚᱜ ᱠᱚᱞᱞᱟᱱᱤ ᱛᱷᱟᱱᱟ ᱞᱮ ᱦᱮᱡ ᱞᱮᱱ ᱛᱟᱦᱮᱸᱫ ᱛᱟᱵᱚᱱ᱾ ᱟᱫᱚ ᱠᱚᱞᱞᱟᱱᱤ ᱛᱷᱟᱱᱟ ᱨᱤᱱᱤᱡ ᱟᱭᱥᱤ ᱥᱟᱦᱮᱵᱽ ᱢᱤᱥᱴᱟᱨ ᱫᱮᱵᱟᱥᱤᱥ ᱯᱟᱱᱰᱟ᱾ ᱛᱚ ᱩᱱᱤ ᱦᱚᱸ ᱞᱟᱹᱭ ᱦᱩᱭᱱᱟ ᱡᱮ ᱠᱟᱛᱷᱟ ᱜᱚᱢᱠᱮ ᱱᱚᱜᱼᱚᱭ ᱱᱚᱝᱠᱟ, ᱛᱚ ᱱᱚᱣᱟ ᱥᱮᱠᱮᱱᱰ ᱴᱟᱭᱤᱢ ᱟᱹᱠᱤᱱᱟᱜ ᱥᱴᱟᱪᱩ ᱪᱮᱛᱟᱱ ᱨᱮ ᱟᱠᱨᱚᱢᱚᱱ ᱦᱩᱭᱮᱱᱟ᱾ ᱛᱚ ᱟᱞᱮ ᱵᱟᱞᱮ ᱵᱩᱡᱷᱟᱹᱣ ᱫᱟᱲᱮᱭᱟᱜ ᱠᱟᱱᱟ, ᱵᱟᱝ ᱫᱚ ᱦᱩᱞᱜᱟᱹᱨᱤᱭᱟᱹ ᱠᱤᱱ ᱟᱹᱫᱤᱵᱟᱹᱥᱤ ᱜᱟᱛᱟᱠ ᱨᱮᱱ ᱠᱤᱱ ᱛᱟᱦᱮᱸ ᱠᱟᱱ ᱠᱷᱟᱹᱛᱤᱨ ᱱᱚᱝᱠᱟ ᱵᱟᱨ ᱵᱟᱨ ᱜᱮ ᱟᱠᱨᱚᱢᱚᱱ ᱦᱩᱭᱩᱜ ᱠᱟᱱᱟ ᱥᱮ ᱪᱮᱫᱟᱜ ᱦᱩᱭᱩᱜ ᱠᱟᱱᱟ, ᱟᱞᱮ ᱵᱟᱞᱮ ᱵᱟᱲᱟᱭᱟ᱾ ᱛᱚ ᱛᱷᱟᱱᱟ ᱥᱟᱢᱟᱝ ᱨᱮ ᱡᱚᱠᱷᱚᱱ ᱚᱱᱟ ᱥᱤᱫᱩ ᱠᱟᱹᱱᱦᱩ ᱯᱟᱨᱠ ᱢᱮᱱᱟᱜᱼᱟ, ᱟᱢ ᱤᱱᱥᱴᱨᱟᱠᱥᱚᱱ ᱮᱢᱟ ᱠᱚᱢ ᱡᱟᱛᱮ ᱯᱩᱞᱤᱥ ᱠᱚ ᱡᱟᱦᱟᱸ ᱴᱚᱦᱚᱞ ᱠᱚ ᱪᱟᱞᱟᱜ ᱠᱟᱱᱟ, ᱥᱤᱧ ᱧᱤᱫᱟᱹ ᱴᱚᱦᱚᱞ ᱠᱚ ᱢᱟᱨᱟᱣᱮᱜᱼᱟ ᱥᱮ ᱚᱱᱛᱮ ᱫᱟᱬᱟᱱ ᱠᱚ ᱪᱟᱞᱟᱜ ᱠᱟᱱᱟ, ᱡᱟᱛᱮ ᱩᱱᱠᱩ ᱚᱱᱟ ᱯᱟᱨᱠ ᱨᱮᱦᱚᱸ ᱠᱟᱹᱡ ᱠᱚ ᱚᱵᱡᱟᱨᱵᱷᱮᱥᱚᱱ ᱠᱚ ᱫᱚᱦᱚᱭ ᱢᱟ᱾ ᱟᱨ ᱚᱵᱡᱟᱨᱵᱷᱮᱥᱚᱱ ᱫᱚᱦᱚ ᱠᱟᱛᱮ ᱡᱩᱫᱤ ᱚᱱᱠᱟᱱᱟᱜ ᱮᱱᱴᱤ ᱥᱳᱥᱟᱞ ᱠᱟᱞᱯᱨᱤᱴ ᱠᱚ ᱧᱮᱞ ᱧᱟᱢ ᱠᱚᱣᱟ ᱥᱮ ᱧᱮᱞ ᱠᱚᱣᱟ ᱠᱚ ᱥᱮ ᱪᱮᱫ ᱚᱱᱠᱟᱱᱟᱜ ᱡᱟᱦᱟᱱᱟᱜ ᱠᱟᱨᱡᱚᱠᱚᱞᱟᱯ ᱠᱚ ᱧᱮᱞᱟ, ᱮᱱᱠᱷᱟᱱ ᱛᱩᱨᱟᱹᱱᱛ ᱥᱴᱮᱯ ᱠᱚ ᱦᱟᱛᱟᱣ ᱢᱟ᱾ ᱱᱚᱣᱟ ᱠᱟᱛᱷᱟ ᱜᱮ ᱯᱟᱱᱰᱟ ᱵᱟᱹᱵᱩ ᱥᱟᱞᱟᱜ ᱦᱚᱸ ᱜᱟᱞᱢᱟᱨᱟᱣ ᱦᱩᱭ ᱟᱠᱟᱱᱟ᱾ ᱟᱫᱚ ᱚᱱᱟ ᱞᱮᱠᱟᱛᱮ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱮ ᱯᱮᱭᱟ ᱡᱟᱭᱜᱟ ᱨᱮ ᱦᱮᱡ ᱠᱟᱛᱮ ᱢᱮᱢᱳᱨᱟᱱᱰᱟᱢ ᱮᱢ ᱛᱟᱞᱟᱛᱮ ᱛᱮᱦᱮᱧ ᱱᱚᱝᱠᱟᱱᱟᱜ ᱠᱟᱹᱢᱤ ᱦᱚᱨᱟ ᱦᱚᱸᱭ ᱥᱤᱜᱤᱞᱮᱜᱼᱟ᱾ ᱟᱨ ᱛᱮᱦᱮᱧ ᱥᱤᱫᱩ ᱢᱩᱨᱢᱩ, ᱠᱟᱹᱱᱦᱩ ᱢᱩᱨᱢᱩ ᱦᱩᱞᱜᱟᱹᱨᱤᱭᱟᱹ ᱥᱩᱢᱩᱝ ᱫᱚ ᱵᱟᱝ, ᱵᱟᱵᱟ ᱛᱤᱞᱠᱟᱹ ᱢᱩᱨᱢᱩ ᱪᱮᱛᱟᱱ ᱨᱮ ᱥᱮ ᱵᱤᱨᱥᱟ ᱢᱩᱱᱰᱟ ᱪᱮᱛᱟᱱ ᱨᱮ ᱥᱮ ᱜᱩᱨᱩ ᱜᱚᱢᱠᱮ ᱪᱮᱛᱟᱱ ᱨᱮ ᱥᱮ ᱪᱮ ᱟᱵᱚᱨᱮᱱ ᱦᱩᱞᱜᱟᱹᱨᱤᱭᱟᱹ ᱫᱤᱞᱜᱟᱹᱨᱤᱭᱟᱹ ᱠᱚ ᱡᱟᱦᱟᱸ ᱛᱤᱱᱟᱹᱜ ᱜᱮ ᱢᱮᱱᱟᱜ ᱠᱚ, ᱡᱩᱫᱤ ᱱᱩᱠᱩ ᱪᱮᱛᱟᱱ ᱨᱮ ᱱᱚᱝᱠᱟ ᱥᱴᱟᱪᱩ ᱠᱚ ᱪᱮᱛᱟᱱ ᱨᱮ ᱟᱱᱟᱴ ᱮᱴᱠᱮᱴᱚᱬᱮ ᱦᱩᱭᱩᱜᱼᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱞᱟᱦᱟ ᱨᱮᱜᱮ ᱦᱮᱡ ᱠᱟᱛᱮ ᱱᱚᱣᱟ ᱵᱤᱨᱩᱫᱽ ᱨᱮ ᱯᱨᱚᱴᱮᱥᱴᱟᱭ, ᱠᱚᱱᱰᱮᱢᱱᱟᱭ᱾ ᱛᱚ ᱚᱱᱟ ᱞᱟᱹᱜᱤᱫ ᱛᱮᱜᱮ ᱛᱮᱦᱮᱧ ᱟᱞᱮ ᱱᱩᱠᱩ ᱜᱚᱢᱠᱮ ᱴᱷᱮᱱ ᱞᱮ ᱦᱮᱡ ᱞᱮᱱᱟ ᱟᱨ ᱟᱞᱮᱭᱟᱜ ᱟᱨᱡᱤ ᱥᱮ ᱟᱞᱮᱭᱟᱜ ᱠᱟᱛᱷᱟ ᱠᱚᱞᱮ ᱞᱟᱹᱭ ᱦᱚᱴᱚ ᱟᱠᱟᱫᱼᱟ᱾